ᱮ ᱫᱟᱫᱟ ᱢᱮᱱᱟᱭᱟ, ᱫᱟᱫᱟᱭ ᱦᱮᱡ ᱟᱠᱟᱱᱟ᱾ ᱟᱨᱮ ᱫᱟᱫᱟᱭ ᱮᱜᱮᱨᱟ, ᱩᱱᱟᱹᱜ ᱜᱷᱟᱹᱲᱤᱡ ᱫᱚᱢ ᱵᱤᱞᱚᱢᱟ? ᱟᱨᱮ ᱵᱟᱵᱟ ᱨᱮ ᱵᱟᱵᱟ᱾ ᱮᱭᱟ, ᱮᱸᱜᱟ ᱢᱮ ᱢᱟᱢᱟ ᱯᱤᱸᱰᱟᱹ ᱠᱚᱨᱮᱢ ᱪᱟᱯ ᱪᱟᱯᱚᱜ ᱠᱟᱱᱟ, ᱱᱚᱰᱮ ᱮᱸᱜᱟ ᱢᱮ ᱢᱩᱱᱤ ᱫᱟᱫᱟᱭ ᱨᱟᱸᱜᱟᱣ ᱵᱟᱜᱟᱣ ᱠᱟᱱᱟᱭ᱾ ᱮᱭᱟ, ᱚᱠᱟ ᱨᱮᱵᱮᱱ ᱛᱟᱦᱮᱸ ᱠᱟᱱᱟ ᱥᱟᱲᱮ 6ᱴᱟ ᱪᱟᱯ ᱫᱚ? ᱮ ᱵᱩᱫᱟᱹᱝ ᱫᱟ, ᱵᱩᱫᱟᱹᱝ ᱫᱟ᱾ ᱪᱮᱫ ᱟᱵᱚ ᱫᱚ ᱱᱚᱣᱟ ᱜᱷᱟᱨᱚᱸᱡᱽ ᱫᱚ ᱮᱠᱮᱱ ᱦᱮᱨᱮᱞ ᱟᱹᱰᱤᱭᱟᱹ ᱜᱮ ᱢᱮᱱᱟᱜ ᱵᱚᱱᱟ ᱵᱟᱝ? ᱟᱫᱚ ᱟᱵᱚ ᱦᱮᱨᱮᱞ ᱟᱹᱰᱤᱭᱟᱹ ᱜᱮ ᱢᱮᱱᱟᱜ ᱵᱚᱱᱟ᱾ ᱟᱫᱚ ᱚᱱᱟ ᱜᱮ᱾ ᱟᱪᱪᱷᱟ, ᱟᱢ ᱞᱟᱹᱭ ᱢᱮᱥᱮ, ᱚᱠᱚᱭᱴᱟᱜ ᱵᱚᱱ ᱵᱟᱹᱦᱩ ᱞᱟᱦᱟᱣᱟᱭᱟ? ᱢᱟᱱᱮ ᱤᱧ ᱫᱚᱧ ᱞᱟᱹᱭ ᱫᱟ, ᱡᱚᱛᱚ ᱦᱚᱲ ᱢᱟᱲᱟᱝ ᱤᱧ ᱜᱮ ᱵᱟᱹᱦᱩ ᱟᱹᱧ ᱢᱮ᱾ ᱦᱮᱸ? ᱤᱧ ᱜᱮ ᱵᱟᱹᱦᱩ ᱟᱹᱧ ᱢᱮ᱾ ᱟᱢ ᱜᱮᱞᱤᱧ ᱵᱟᱹᱦᱩ ᱟᱢᱟ? ᱮ ᱵᱟᱹᱦᱩ! ᱮ ᱵᱟᱹᱦᱩ! ᱮᱭᱟ, ᱚᱠᱟ ᱞᱮᱠᱟ ᱵᱮᱱ ᱵᱟᱹᱦᱩ ᱟᱹᱧ ᱠᱟᱱᱟ? ᱮ, ᱟᱢ ᱜᱮᱪᱚᱢ ᱢᱮᱱ ᱠᱮᱫ, ᱤᱭᱟᱹ ᱠᱟᱹᱴᱤᱡ ᱵᱚᱭᱦᱟ ᱜᱮ ᱵᱟᱹᱦᱩ ᱞᱟᱦᱟᱣᱟᱹᱧ ᱵᱮᱱ᱾ ᱮ ᱵᱟᱹᱦᱩ! ᱢᱟᱱᱮ ᱛᱚᱵᱮ ᱡᱟᱶᱟᱭ ᱠᱟᱹᱧ ᱵᱮᱱ᱾ ᱦᱮᱸ? ᱮ, ᱟᱢ ᱫᱚ ᱵᱟᱹᱞᱤᱧ ᱡᱟᱶᱟᱭ ᱠᱟᱜ ᱠᱟᱱᱟ, ᱢᱟᱱᱮ ᱠᱟᱛᱷᱟ ᱫᱚ ᱠᱟᱱᱟ, ᱟᱞᱟᱝ ᱜᱷᱟᱨᱚᱸᱡᱽ ᱨᱮ ᱵᱟᱹᱱᱩᱜ ᱠᱚᱣᱟ, ᱫᱟᱠᱟ ᱩᱛᱩ ᱚᱠᱚᱭ ᱤᱥᱤᱱ ᱟᱵᱚᱱᱟ? ᱚᱱᱟ ᱛᱮᱜᱮ ᱛᱚᱧ ᱢᱮᱱᱮᱫ ᱠᱟᱱ, ᱚᱠᱚᱭᱴᱟᱜ ᱟᱞᱟᱝ ᱵᱚᱱ ᱵᱟᱹᱦᱩ ᱡᱚᱝᱟ? ᱵᱟᱝ, ᱫᱟ ᱜᱮ ᱵᱟᱹᱦᱩ ᱡᱚᱝᱟ᱾ ᱩᱱᱤ ᱯᱟᱭᱚ ᱫᱚ ᱪᱮᱫ ᱫᱟᱲᱮᱭᱟᱜᱼᱟ ᱩᱱᱤ? ᱦᱮᱸ? ᱠᱷᱟᱹᱞᱤ ᱡᱤᱞ ᱩᱛᱩᱭ ᱠᱷᱟᱭᱚᱜᱟ? ᱦᱮᱸ? ᱮ, ᱫᱟᱫᱟ ᱫᱚ ᱩᱱᱟᱹᱜ ᱩᱥᱟᱹᱨᱟ ᱫᱚ ᱵᱟᱠᱚ ᱮᱜᱮᱨ ᱠᱚᱛᱮᱭᱟ᱾ ᱵᱟᱠᱚ ᱮᱜᱮᱨ ᱠᱚᱛᱮᱭᱟ᱾ ᱟᱨᱮ, ᱩᱱᱤ ᱫᱚ ᱟᱞᱟᱝ ᱨᱮᱱ ᱞᱟᱹᱴᱩ ᱵᱚᱭᱦᱟ ᱠᱟᱱᱟ᱾ ᱦᱮᱸ ᱵᱟᱵᱟ, ᱩᱱᱤ ᱫᱚ ᱟᱵᱚᱨᱮᱱ ᱜᱚᱜᱚ ᱟᱨ ᱵᱟᱵᱟ ᱫᱚ ᱯᱟᱹᱦᱤᱞ ᱠᱚ ᱜᱚᱡ ᱪᱟᱞᱟᱣ ᱠᱟᱱᱟ᱾ ᱞᱟᱹᱴᱩ ᱫᱟᱫᱟ ᱫᱚ ᱵᱟᱝ ᱠᱟᱱᱟ, ᱢᱟᱱᱮ ᱩᱱᱤ ᱫᱚ ᱢᱟᱨᱟᱝ ᱫᱟᱫᱟ ᱠᱟᱱᱟ᱾ ᱮᱭᱟ, ᱱᱚᱛᱮ ᱟᱸᱡᱚᱢ ᱵᱮᱱ ᱭᱟ᱾ ᱪᱮᱫ? ᱪᱮᱫ ᱵᱮᱱ ᱵᱚᱠᱚᱨ ᱵᱚᱠᱚᱨ ᱠᱟᱱᱟ ᱟᱵᱮᱱ ᱱᱚᱛᱮ ᱨᱮ? ᱢᱟᱱᱮ ᱞᱤᱧ ᱢᱮᱱᱫᱟ, ᱚᱠᱚᱭᱴᱟᱜ ᱵᱚᱱ ᱵᱟᱹᱦᱩ ᱡᱚᱝᱟ ᱞᱟᱦᱟ ᱨᱮ? ᱮᱭᱟ, ᱚᱱᱟ ᱜᱮᱵᱚᱱ ᱦᱩᱫᱤᱥᱟ, ᱚᱠᱚᱭᱴᱟᱜ ᱵᱚᱱ ᱞᱟᱦᱟ ᱨᱮ ᱵᱟᱹᱦᱩ ᱡᱚᱝᱟ᱾ ᱟᱨ ᱵᱟᱠᱷᱟᱱ ᱫᱚ ᱟᱢ ᱜᱮ ᱧᱟᱢ ᱢᱮ᱾ ᱮ ᱵᱩᱫᱟᱹᱱ, ᱵᱩᱫᱟᱹᱱ ᱫᱟᱫᱟ᱾ ᱮ ᱵᱩᱫᱟᱹᱱ ᱫᱟᱫᱟ᱾ ᱢᱟᱱᱮ ᱟᱢ ᱜᱮ ᱞᱟᱦᱟ ᱨᱮ ᱧᱟᱢ ᱡᱚᱝᱟᱜ ᱢᱮ᱾ ᱩᱱᱤ ᱫᱚ ᱦᱤᱞᱤ ᱯᱟᱲᱟᱜᱼᱟ, ᱡᱟᱦᱟᱸ ᱛᱤᱱ ᱨᱮᱜᱮ ᱫᱟᱜ ᱫᱟᱠᱟ ᱞᱤᱧ ᱠᱚᱭ ᱫᱟᱲᱮᱭᱟᱭᱟ᱾ ᱟᱨ ᱟᱹᱞᱤᱧ ᱞᱤᱧ ᱵᱟᱹᱦᱩ ᱡᱚᱝᱟ ᱛᱚ ᱟᱢ ᱵᱟᱢ ᱠᱚᱭ ᱫᱟᱲᱮᱭᱟᱭᱟ᱾ ᱦᱳᱭ᱾ ᱱᱚᱛᱮ ᱟᱸᱡᱚᱢ ᱵᱮᱱ ᱭᱟ᱾ ᱛᱮᱦᱮᱧ ᱱᱚᱣᱟ ᱜᱷᱟᱨᱚᱸᱡᱽ ᱨᱮ ᱟᱵᱚ ᱢᱚᱛᱚ ᱜᱮ ᱢᱮᱱᱟᱜ ᱵᱚᱱᱟ, ᱯᱮ ᱦᱚᱲ ᱥᱩᱢᱩᱝ ᱜᱮ᱾ ᱟᱨ ᱯᱮ ᱦᱚᱲ, ᱢᱚᱬᱮ ᱜᱚᱴᱮᱡ ᱪᱟᱯᱲᱟᱣ ᱢᱮᱱᱟᱜ ᱠᱚ, ᱩᱱᱠᱩ ᱫᱚ ᱵᱟᱢ ᱞᱮᱠᱷᱟᱭᱮᱫ ᱠᱚᱣᱟ? ᱦᱮᱸ? ᱛᱮᱦᱮᱧ ᱱᱚᱣᱟ ᱜᱷᱟᱨᱚᱸᱡᱽ ᱨᱮ ᱟᱵᱚᱨᱮᱱ ᱭᱳ ᱵᱟᱵᱟ ᱟᱵᱚ ᱥᱟᱶᱛᱮ ᱵᱟᱹᱱᱩᱜ ᱠᱚᱣᱟ᱾ ᱵᱟᱹᱱᱩᱜ ᱠᱚᱣᱟ᱾ ᱟᱫᱚ ᱚᱱᱟᱛᱤᱧ ᱢᱮᱱᱮᱫ ᱠᱟᱱᱟ, ᱛᱮᱦᱮᱧ ᱤᱧᱟᱹᱜ ᱠᱟᱛᱷᱟ ᱟᱸᱡᱚᱢ ᱯᱮ, ᱤᱧᱟᱹᱜ ᱠᱟᱛᱷᱟ ᱞᱮᱠᱟᱛᱮ ᱪᱟᱞᱟᱜ ᱯᱮ᱾ ᱟᱢᱟᱜ ᱤᱧ ᱪᱮᱫ ᱤᱧ ᱦᱩᱠᱩᱢ ᱟᱯᱮ ᱠᱟᱱᱟ, ᱚᱱᱟ ᱜᱮ ᱟᱸᱡᱚᱢ ᱯᱮ᱾ ᱟᱢᱟᱜ ᱞᱮᱠᱟ ᱛᱮᱞᱤᱧ ᱪᱟᱞᱟᱜ ᱠᱟᱱ ᱠᱷᱟᱱ ᱩᱱᱤ ᱢᱟ ᱦᱟᱱᱮ ᱥᱮᱨᱮᱧ ᱮ ᱞᱟᱹᱭ ᱪᱮᱫ ᱟᱹᱧ ᱠᱟᱱᱟ, ᱪᱮᱫ ᱟᱹᱧ ᱠᱟᱱᱟᱭ᱾ ᱟᱢᱮᱢ ᱜᱟᱹᱥᱤᱡᱟ ᱥᱩᱱᱩᱢᱟ, ᱤᱧᱮᱢ ᱫᱚᱥᱮᱧᱟ᱾ ᱥᱤᱢ ᱡᱤᱞ ᱨᱟᱥᱤᱭᱟᱢᱟ, ᱠᱩᱴᱤ ᱠᱩᱴᱤᱧ ᱵᱟᱪᱷᱟᱣᱟᱢᱟ᱾ ᱦᱟᱱᱮ ᱥᱮᱨᱮᱧ ᱨᱮ ᱪᱮᱫ ᱠᱟᱱᱟ, ᱦᱮᱸ? ᱟᱢᱮᱢ ᱜᱟᱹᱥᱤᱡᱟ ᱥᱩᱱᱩᱢᱟ, ᱮᱭᱟ ᱵᱟᱵᱟ, ᱠᱟᱛᱷᱟᱢ ᱟᱸᱡᱚᱢᱟ ᱥᱮ ᱟᱢᱟᱜ ᱠᱟᱛᱷᱟ ᱜᱤᱧ ᱟᱸᱡᱚᱢᱟ? ᱟᱢᱟᱜ ᱠᱟᱛᱷᱟ ᱟᱨᱦᱚᱸ ᱦᱟᱱᱮ ᱥᱮᱨᱮᱧ ᱨᱮ ᱪᱮᱫ ᱠᱟᱱᱟ? ᱮ ᱠᱩᱱᱟᱹᱢᱤᱢ ᱤᱡ ᱤᱡ ᱠᱟᱱᱟ, ᱤᱧᱟᱹᱜ ᱫᱮᱭᱟ ᱨᱮᱢ ᱡᱤᱡ ᱡᱤᱡ ᱠᱟᱱᱟ᱾ ᱜᱚᱡᱟ, ᱟᱢ ᱪᱤᱠᱟᱹ ᱜᱚᱡᱟ? ᱦᱮᱸ? ᱦᱟᱱᱮ ᱠᱩᱱᱟᱹᱢᱤᱢ ᱤᱡ ᱤᱡ ᱠᱟᱱᱟ, ᱤᱧᱟᱹᱜ ᱫᱮᱭᱟ ᱨᱮᱢ ᱡᱤᱡ ᱡᱤᱡ ᱠᱟᱱᱟ, ᱦᱤᱨᱠᱷᱟᱹ ᱜᱮ ᱥᱚ ᱠᱟᱱ ᱛᱟᱢᱟ, ᱥᱮᱨᱮᱧ ᱮᱢ ᱪᱮᱫ ᱟᱹᱧ ᱠᱟᱱᱟ, ᱦᱮᱸ? ᱮᱭᱟ, ᱱᱚᱛᱮ ᱟᱸᱡᱚᱢ ᱢᱮ᱾ ᱫᱟᱫᱟ, ᱠᱟᱛᱷᱟᱢ ᱟᱸᱡᱚᱢᱟ ᱥᱮ ᱵᱟᱢ ᱟᱸᱡᱚᱢ ᱠᱷᱟᱱ ᱵᱷᱮᱜᱟᱨ ᱜᱤᱰᱤ ᱠᱟᱜ ᱢᱮ᱾ ᱵᱟᱹᱧ ᱟᱸᱡᱚᱢᱟ, ᱤᱧ ᱱᱤᱛᱚᱜ ᱵᱟᱹᱧ ᱟᱸᱡᱚᱢᱟ᱾ ᱮᱭᱟ, ᱟᱵᱮᱱ ᱫᱚ ᱜᱚᱴᱟ ᱫᱤᱱ ᱛᱤᱨᱮ ᱠᱟᱹᱢᱤ ᱠᱤᱱ ᱫᱚ᱾ ᱵᱟᱹᱧ ᱛᱤᱨᱚᱜ ᱞᱟᱜᱟ, ᱞᱤᱢᱵᱟᱹ ᱜᱚᱡ ᱠᱟᱹᱧ ᱢᱮ᱾ ᱟᱨ ᱠᱟᱹᱴᱤᱡ ᱵᱚᱭᱦᱟ ᱠᱟᱱᱟᱢ᱾ ᱟᱢ ᱫᱚ ᱡᱚᱠᱷᱚᱱ ᱵᱚ ᱵᱷᱮᱜᱟᱨᱚᱜᱼᱟ, ᱟᱢ ᱫᱚ ᱟᱹᱛᱩ ᱚᱲᱟᱜ ᱮᱢ ᱯᱟᱲᱟᱜᱼᱟ᱾ ᱪᱮᱫ ᱨᱮᱭᱟᱜ ᱫᱤᱠᱠᱟᱛ? ᱟᱹᱛᱩ ᱚᱲᱟᱜ ᱤᱧ ᱯᱟᱲᱟᱜᱼᱟ᱾ ᱨᱚᱡᱚ ᱦᱤᱞᱳᱜ ᱢᱮᱨᱚᱢ ᱠᱷᱩᱱᱴᱟᱹᱣ ᱨᱮ ᱵᱮᱨᱮᱫ ᱞᱮᱵᱮᱫ ᱠᱚᱨᱟᱣ ᱠᱟᱹᱧ ᱠᱟᱱᱟ᱾ ᱟᱨ ᱨᱚᱡᱚ ᱦᱤᱞᱳᱜ ᱢᱤᱫ ᱫᱤᱱ ᱫᱚ ᱠᱷᱟᱹᱡᱟᱹᱲᱤ ᱢᱮᱱᱛᱮ ᱠᱷᱟᱹᱡᱟᱹᱲᱤ ᱮᱢ ᱠᱟᱣᱫᱤᱧᱟ᱾ ᱟᱨᱦᱚᱸᱭ ᱢᱤᱛᱟᱹᱧ ᱠᱟᱱᱟ, "ᱱᱚᱜᱼᱚᱭ ᱪᱟᱱᱟ ᱵᱟᱫᱟᱢ ᱢᱮᱥᱟᱞ ᱟᱠᱟᱱ, ᱪᱤᱞᱤ ᱪᱟᱱᱟ ᱵᱟᱫᱟᱢ ᱵᱤᱫᱷᱩᱣᱟᱹ ᱢᱟ ᱢᱮᱨᱚᱢ ᱤᱡ ᱮᱢ ᱛᱟᱯᱟᱜ ᱦᱚᱪᱚ ᱟᱠᱟᱫᱤᱧᱟ?" ᱮ, ᱱᱚᱛᱮ ᱟᱸᱡᱚᱢ ᱵᱮᱱ, ᱟᱵᱮᱱᱟᱜ ᱠᱟᱛᱷᱟ ᱜᱮ ᱟᱸᱡᱚᱢ ᱵᱟᱲᱟᱭᱟ ᱥᱮ᱾ ᱦᱮᱸ, ᱵᱩᱡᱷᱟᱹᱣ ᱫᱟᱲᱮᱭᱟᱜ ᱠᱟᱱᱟ᱾ ᱟᱸᱡᱚᱢ ᱵᱮᱱ᱾ ᱤᱧᱟᱹᱜ ᱢᱚᱱᱮ ᱡᱤᱣᱤ ᱨᱮ ᱚᱠᱟ ᱞᱮᱠᱟ ᱪᱚᱧ ᱵᱩᱡᱷᱟᱹᱣᱮᱫ ᱠᱟᱱᱟ᱾ ᱚᱠᱟ ᱞᱮᱠᱟᱢ ᱵᱩᱡᱷᱟᱹᱣᱮᱫ ᱠᱟᱱᱟ? ᱴᱮᱬᱦᱟ ᱢᱮᱬᱦᱟ? ᱦᱮᱸ? ᱟᱸᱡᱚᱢ ᱯᱮ ᱫᱮᱭᱟ᱾ ᱛᱮᱦᱮᱧ ᱫᱚ ᱜᱷᱟᱨᱚᱸᱡᱽ ᱨᱮ ᱟᱵᱚ ᱢᱚᱛᱚᱡ ᱜᱮ ᱢᱮᱱᱟᱜ ᱵᱚᱱᱟ᱾ ᱟᱵᱚ ᱢᱚᱛᱚᱡ ᱜᱮ ᱢᱮᱱᱟᱜ ᱵᱚᱱᱟ᱾ ᱟᱫᱚ ᱚᱱᱟᱜᱮ ᱚᱠᱟ ᱦᱚᱸ ᱵᱟᱹᱧ ᱦᱩᱫᱤᱥ ᱧᱟᱢ ᱫᱟᱲᱮᱭᱟᱜ ᱠᱟᱱᱟ ᱪᱮᱫ ᱵᱚ ᱪᱮᱠᱟ ᱠᱮᱭᱟ ᱢᱮᱱᱛᱮ᱾ ᱪᱮᱫ ᱵᱚ ᱪᱮᱠᱟᱭᱟ, ᱚᱲᱟᱜ ᱵᱚᱱ ᱡᱮᱨᱮᱫ ᱠᱟᱜᱼᱟ᱾ ᱟᱨ ᱤᱱᱟᱹ ᱥᱟᱶᱛᱮ ᱡᱟᱦᱟᱸᱭ ᱫᱚ ᱩᱱᱤ ᱞᱟᱛᱟᱨ ᱴᱚᱞᱟ ᱨᱮ ᱠᱩᱱᱟᱹᱢᱤ᱾ ᱦᱮᱸ, ᱞᱟᱛᱟᱨ ᱴᱚᱞᱟ ᱨᱮ ᱠᱩᱱᱟᱹᱢᱤ ᱪᱤᱠᱟᱹᱣ ᱠᱟᱫᱮᱭᱟ? ᱩᱱᱤ ᱞᱟᱛᱟᱨ ᱴᱚᱞᱟ ᱨᱮ ᱠᱩᱱᱟᱹᱢᱤ᱾ ᱠᱩᱱᱟᱹᱢᱤ, ᱠᱩᱱᱟᱹᱢᱤ, ᱠᱩᱱᱟᱹᱢᱤ ᱤᱧ ᱢᱮᱱᱮᱫ ᱠᱟᱱᱟ᱾ ᱩᱱᱤ ᱞᱟᱛᱟᱨ ᱴᱚᱞᱟ ᱨᱮ ᱠᱩᱱᱟᱹᱢᱤ ᱟᱹᱰᱤ ᱡᱳᱨᱤᱧ ᱩᱭᱦᱟᱹᱨ ᱫᱮ ᱠᱟᱱᱟ᱾ ᱟᱪᱪᱷᱟ, ᱟᱪᱪᱷᱟ, ᱦᱮᱸ, ᱦᱮᱸ᱾ ᱪᱮᱫᱟᱜ ᱥᱮ ᱤᱧᱟᱹᱜ ᱢᱚᱱᱮ ᱚᱱᱛᱚᱨ ᱡᱤᱣᱤ ᱨᱮ ᱩᱱᱤ ᱠᱩᱱᱟᱹᱢᱤ᱾ ᱫᱟᱫᱟ, ᱚᱱᱟ ᱛᱮᱜᱮ ᱵᱟᱝ ᱟᱢᱟᱜ ᱢᱮᱫᱦᱟ ᱟᱨ ᱛᱷᱩᱛᱱᱟ ᱫᱚ ᱵᱚᱞᱚ ᱪᱟᱵᱟᱭᱮᱱ ᱛᱟᱢᱟ᱾ ᱦᱳᱭ, ᱦᱳᱭ᱾ ᱠᱩᱱᱟᱹᱢᱤ ᱢᱟᱱᱮ ᱩᱱᱤᱭᱟᱜ ᱢᱚᱱᱮ ᱨᱮ ᱵᱟᱥᱟ ᱪᱟᱵᱟᱣ ᱠᱟᱱᱟ ᱟᱨ ᱱᱩᱭᱟᱜ ᱢᱩ ᱵᱷᱩᱜᱟᱹᱜ ᱨᱮᱫᱚ ᱱᱤᱭᱟᱹ ᱫᱚ ᱜᱷᱟᱥᱟ ᱪᱟᱵᱟᱣ ᱠᱟᱱᱟ᱾ ᱟᱸᱡᱚᱢ ᱵᱮᱱ ᱭᱟ, ᱟᱵᱮᱱ ᱫᱚ ᱜᱚᱴᱟ ᱫᱤᱱ ᱜᱮ ᱜᱤᱫᱽᱨᱟᱹ ᱞᱮᱠᱟ᱾ ᱦᱟᱨᱟ ᱡᱩᱣᱟᱹᱱ ᱨᱮ ᱛᱤᱥ ᱟᱵᱮᱱ ᱫᱚ ᱠᱚᱲᱟ ᱜᱤᱫᱽᱨᱟᱹ, ᱟᱵᱮᱱ ᱫᱚ ᱠᱚᱲᱟ ᱨᱩᱯ ᱫᱚᱵᱮᱱ ᱩᱫᱩᱜᱟᱭᱟ? ᱚᱠᱚᱭᱴᱟᱜ ᱱᱚᱣᱟ ᱟᱹᱛᱩ ᱨᱮᱱ ᱚᱠᱚᱭᱴᱟᱜ ᱜᱚᱜᱚ ᱦᱚᱸ ᱵᱟᱹᱞᱤᱧ ᱫᱩᱫᱩ ᱟᱠᱟᱫ ᱠᱚᱣᱟ ᱨᱮ ᱢᱮᱱᱫᱟ ᱜᱤᱫᱽᱨᱟᱹ ᱞᱮᱠᱟ᱾ ᱦᱮᱸ? ᱫᱟᱫᱟᱣᱟᱜ ᱠᱟᱛᱷᱟ ᱛᱮᱢ ᱪᱟᱞᱟᱜᱼᱟ ᱥᱮ ᱵᱟᱢ ᱪᱟᱞᱟᱜᱼᱟ? ᱵᱟᱹᱧ ᱪᱟᱞᱟᱜᱼᱟ, ᱤᱧ ᱦᱚᱨ ᱦᱚᱨ ᱛᱮᱧ ᱪᱟᱞᱟᱜᱼᱟ᱾ ᱫᱟᱫᱟᱣᱟᱜ ᱠᱟᱛᱷᱟ ᱛᱮ ᱪᱟᱞᱟᱣ ᱦᱚᱪᱚᱭᱤᱧ ᱠᱟᱱᱟ᱾ ᱟᱨᱮ ᱫᱟᱫᱟ ᱫᱚᱭ ᱫᱟᱫᱟ ᱠᱟᱱᱟ, ᱟᱞᱟᱝ ᱨᱮᱱ ᱫᱟᱫᱟ ᱠᱟᱱᱟ, ᱞᱟᱹᱴᱩ ᱫᱟᱫᱟ ᱠᱟᱱᱟ᱾ ᱩᱱᱤ ᱢᱤᱛᱟᱹᱧ ᱠᱟᱱᱟ, ᱢᱟᱥᱮ ᱞᱟᱹᱭ ᱢᱮᱭᱟ, ᱪᱤᱠᱟᱛᱮ ᱢᱮᱨᱚᱢ ᱮᱸᱜᱟ ᱫᱚᱠᱚ ᱜᱩᱡᱩᱜ ᱠᱟᱱᱟ ᱟᱨ ᱟᱭᱳ ᱦᱚᱲ ᱫᱚ ᱵᱟᱠᱚ ᱜᱩᱡᱩᱜ ᱠᱟᱱᱟ? ᱟᱫᱚ ᱪᱮᱫ ᱤᱧ ᱞᱟᱹᱭᱟ ᱤᱧ? ᱦᱮᱸ? ᱟᱫᱚ ᱩᱱᱤᱭᱟᱜ ᱠᱟᱛᱷᱟ ᱛᱮᱧ ᱪᱟᱞᱟᱜᱼᱟ, ᱢᱟᱭᱟ᱾ ᱦᱚᱲ ᱟᱭᱳ ᱦᱚᱲ ᱦᱚᱸ ᱜᱩᱡᱩᱜ ᱯᱮ, ᱢᱟ ᱜᱩᱡᱩᱜ ᱯᱮ, ᱢᱟ᱾ ᱟᱭᱳ ᱦᱚᱲ ᱫᱚ ᱜᱩᱡᱩᱜᱼᱟ᱾ ᱟᱨᱮ ᱪᱟᱸᱫᱳ ᱵᱟᱵᱟ ᱟᱹᱰᱤ ᱪᱮᱦᱨᱟ ᱱᱤᱭᱚᱢ ᱠᱤᱱ ᱚᱞ ᱟᱠᱟᱫᱟ ᱡᱮ ᱵᱟᱵᱟ ᱜᱩᱡᱩᱜᱼᱟ, ᱟᱭᱳ ᱦᱚᱲ ᱫᱚ ᱵᱟᱝ᱾ ᱚ ᱵᱟᱵᱟ᱾ ᱵᱟᱠᱚ ᱜᱩᱡᱩᱜᱼᱟ, ᱢᱮᱱᱫᱟᱭ ᱪᱮᱫ, ᱢᱟᱱᱮ ᱠᱚ ᱜᱩᱡᱩᱜ ᱞᱮᱱ ᱜᱮᱭᱟ, ᱟᱫᱚ ᱯᱟᱹᱦᱤᱞ ᱫᱚ ᱥᱮ ᱠᱚ ᱧᱩᱭᱮᱫ ᱛᱟᱦᱮᱸᱫ ᱟᱭᱳ ᱦᱚᱲ ᱦᱚᱸ᱾ ᱟᱫᱚ ᱠᱚ ᱧᱩ ᱠᱮᱫᱟ, ᱢᱤᱫᱴᱮᱡ ᱟᱭᱳ ᱦᱚᱲᱮ ᱧᱩ ᱟᱠᱟᱫ, ᱧᱩ ᱵᱤᱛᱩᱡ ᱟᱠᱟᱱᱟ, ᱵᱟᱸᱫᱮᱱᱟ ᱮᱴᱟᱜ ᱥᱮᱫ, ᱥᱟᱭᱟ ᱮᱴᱟᱜ ᱥᱮᱫ, ᱵᱟᱸᱫᱮᱱᱟ ᱥᱟᱭᱟ ᱢᱟ ᱚᱱᱟ ᱠᱟᱱ ᱜᱮᱭᱟ᱾ ᱟᱪᱪᱷᱟ, ᱴᱷᱤᱠ ᱜᱮᱭᱟ᱾ ᱫᱟᱫᱟᱣᱟᱜ ᱠᱟᱛᱷᱟ ᱞᱮᱠᱟ ᱞᱟᱝ ᱪᱟᱞᱟᱜ᱾ ᱫᱟᱫᱟ, ᱪᱮᱫ ᱮᱢ ᱢᱮᱱᱫᱟ? ᱢᱟ ᱩᱥᱟᱹᱨᱟ ᱢᱮᱱ ᱢᱮ᱾ ᱱᱚᱛᱮ ᱟᱸᱡᱚᱢ ᱢᱮ ᱭᱟ᱾ ᱡᱟᱦᱟᱸᱭ ᱞᱟᱛᱟᱨ ᱴᱚᱞᱟ ᱨᱮ ᱠᱩᱱᱟᱹᱢᱤ ᱧᱮᱞ ᱠᱮᱫᱮᱭᱟ ᱵᱮᱱ ᱛᱚ? ᱦᱮᱸ, ᱠᱩᱱᱟᱹᱢᱤ? ᱦᱳᱭ, ᱦᱳᱭ᱾ ᱦᱮᱸ, ᱠᱩᱱᱟᱹᱢᱤ᱾ ᱩᱱᱤ ᱠᱩᱱᱟᱹᱢᱤ᱾ ᱢᱟᱱᱮ ᱟᱵᱚ ᱠᱩᱞᱦᱤ ᱛᱟᱞᱟᱛᱮ ᱥᱟᱭᱠᱮᱞ ᱨᱮ ᱫᱮᱡ ᱠᱟᱛᱮ ᱴᱤᱭᱩᱥᱚᱱ ᱮ ᱪᱟᱞᱟᱜ ᱠᱟᱱᱟ, ᱦᱳᱭ, ᱩᱱᱤ ᱦᱳᱭ, ᱠᱩᱲᱤ? ᱦᱳᱭ, ᱩᱱᱤ ᱚ, ᱩᱱᱤ ᱜᱮ ᱠᱩᱱᱟᱹᱢᱤ ᱠᱚ ᱢᱮᱛᱟᱭᱟ? ᱦᱳᱭ, ᱩᱱᱤ ᱜᱮ ᱠᱩᱱᱟᱹᱢᱤ ᱠᱚ ᱢᱮᱛᱟᱭᱟ᱾ ᱟᱫᱚ ᱪᱤᱠᱟᱹᱭᱟ? ᱵᱟᱭ ᱫᱮᱡᱚᱜᱼᱟ? ᱵᱟᱭ ᱫᱮᱡᱚᱜᱼᱟ? ᱦᱮᱸ, ᱫᱤᱯᱤᱞ ᱠᱟᱛᱮ ᱤᱫᱤᱭᱟ? ᱭᱟ, ᱛᱷᱤᱨᱚᱜ ᱵᱮᱱ ᱭᱟ᱾ ᱛᱷᱤᱨᱚᱜ ᱟᱹᱧ, ᱵᱟᱹᱧ ᱛᱷᱤᱨᱚᱜᱼᱟ, ᱪᱤᱞᱤ? ᱟᱹᱞᱤᱧ ᱫᱚ ᱦᱩᱰᱤᱧ ᱦᱩᱰᱤᱧ ᱠᱷᱚᱱᱟᱜ ᱞᱤᱧ ᱫᱩᱞᱟᱹᱲ ᱫᱩᱯᱩᱞᱟᱹᱲ ᱠᱟᱜᱼᱟ᱾ ᱦᱮᱸ, ᱦᱮᱸ, ᱞᱟᱹᱭ ᱢᱮ᱾ ᱟᱨ ᱩᱱᱤ ᱡᱟᱦᱟᱸ ᱟᱹᱞᱤᱧ ᱥᱠᱩᱞ ᱚᱠᱛᱮ ᱨᱮ ᱟᱹᱰᱤ ᱩᱛᱟᱹᱨ ᱞᱤᱧ ᱫᱩᱞᱟᱹᱲ ᱞᱮᱭᱟ᱾ ᱦᱮᱸ, ᱦᱮᱸ, ᱦᱮᱸ᱾ ᱟᱨ ᱟᱹᱰᱤ ᱫᱤᱱ ᱯᱚᱨᱮ, ᱦᱮᱸ᱾ ᱟᱹᱰᱤ ᱫᱤᱱ ᱯᱚᱨᱮ ᱟᱹᱞᱤᱧ ᱫᱚᱞᱤᱧ ᱦᱮᱸ᱾ ᱵᱟᱯᱟᱜ ᱠᱟᱱᱟ ᱟᱨ ᱤᱱᱟᱹ ᱛᱟᱭᱚᱢ ᱵᱟᱹᱞᱤᱧ ᱧᱟᱯᱟᱢ ᱨᱩᱣᱟᱹᱲ ᱠᱟᱱᱟ᱾ ᱪᱤᱠᱟᱹᱛᱮ ᱵᱟᱵᱮᱱ ᱨᱟᱯᱟᱜ ᱠᱟᱱᱟ? ᱩᱱᱤ ᱠᱩᱱᱟᱹᱢᱤ ᱟᱹᱰᱤ ᱡᱳᱨᱤᱧ ᱩᱭᱦᱟᱹᱨ ᱮ ᱠᱟᱱᱟ᱾ ᱟᱫᱚ ᱚᱱᱟᱛᱤᱧ ᱢᱮᱱᱮᱫ ᱠᱟᱱᱟ, ᱩᱱᱤ ᱠᱩᱱᱟᱹᱢᱤ ᱚᱠᱟ ᱰᱟᱦᱟᱨ ᱛᱮ ᱦᱤᱡᱩᱜ ᱪᱟᱞᱟᱜ ᱠᱟᱱᱟᱭ, ᱚᱱᱟ ᱰᱟᱦᱟᱨ ᱨᱮᱵᱚ ᱛᱟᱲᱟᱢ ᱠᱚᱣᱟ ᱟᱨ ᱩᱱᱤ ᱠᱩᱱᱟᱹᱢᱤ ᱵᱚᱱ ᱚ, ᱢᱟᱱᱮ ᱱᱮᱛᱟᱨ ᱫᱚ ᱰᱟᱦᱟᱨ ᱨᱮᱫᱚ ᱵᱟᱭ ᱦᱤᱡᱩᱜ ᱥᱮᱱᱚᱜ ᱠᱟᱱᱟ, ᱱᱮᱛᱟᱨ ᱫᱚ ᱥᱤᱵᱩ ᱥᱚᱨᱮᱱᱟᱜ ᱩᱰᱟᱹᱱ ᱜᱟᱹᱰᱤ ᱛᱮ ᱦᱤᱡᱩᱜ ᱥᱮᱱᱚᱜ ᱠᱟᱱᱟ᱾ ᱠᱩᱱᱟᱹᱢᱤ, ᱫᱟᱫᱟ ᱪᱮᱫ ᱞᱮᱠᱟ ᱢᱮᱱ ᱠᱮᱫᱟ, ᱠᱩᱱᱟᱹᱢᱤ ᱫᱚ ᱡᱚᱠᱷᱚᱱ ᱥᱠᱩᱞ ᱛᱮ ᱪᱟᱞᱟᱜᱼᱟ? ᱦᱮᱸ, ᱥᱠᱩᱞ ᱨᱮ ᱜᱚᱡ ᱠᱷᱤᱡᱩᱨ ᱨᱮ ᱜᱩᱰᱩ ᱠᱤᱱ ᱜᱚᱡ ᱵᱟᱲᱟᱭᱮᱫ ᱠᱚ ᱛᱟᱦᱮᱸᱜᱼᱟ᱾ ᱢᱟᱱᱮ ᱩᱱᱤ ᱵᱚᱱ ᱛᱟᱬᱟ ᱟᱭᱟ᱾ ᱛᱟᱬᱟ ᱟᱭᱟ ᱵᱚᱱ᱾ ᱢᱟᱱᱮ ᱩᱱᱤ ᱠᱟᱬᱟᱜ ᱟᱭ, ᱛᱚᱵᱮ ᱠᱚᱨᱮ ᱛᱟᱬᱟᱜᱼᱟ᱾ ᱟᱸᱡᱚᱢ ᱵᱮᱱ, ᱟᱸᱡᱚᱢ ᱠᱟᱛᱷᱟ ᱵᱮᱱ ᱟᱸᱡᱚᱢᱟ ᱛᱚᱵᱮ ᱛᱚ᱾ ᱟᱫᱚ ᱱᱚᱛᱮ ᱟᱸᱡᱚᱢ ᱵᱮᱱ, ᱟᱹᱞᱤᱧ ᱫᱚ ᱟᱭᱢᱟ ᱫᱤᱱ ᱠᱷᱚᱱᱟᱜ ᱵᱟᱹᱞᱤᱧ ᱧᱟᱯᱟᱢ ᱠᱟᱱᱟ᱾ ᱟᱫᱚ ᱚᱱᱟᱛᱤᱧ ᱢᱮᱱᱮᱫ ᱠᱟᱱᱟ, ᱡᱟᱦᱟᱸ ᱩᱱᱤ ᱵᱚᱱ ᱧᱟᱯᱟᱢᱮᱭᱟ, ᱟᱫᱚ ᱟᱵᱮᱱ ᱜᱮ ᱤᱧᱟᱹᱜ ᱠᱟᱛᱷᱟ ᱵᱮᱱ ᱞᱟᱹᱭ ᱞᱟᱦᱟ ᱟᱭᱟ᱾ ᱴᱷᱤᱠ ᱜᱮᱭᱟ, ᱫᱟᱫᱟ᱾ ᱦᱮᱸ, ᱦᱮᱸ᱾ ᱦᱮᱸ, ᱢᱮᱛᱟᱭᱟᱹᱧ᱾ ᱟᱢ ᱛᱷᱤᱨᱚᱜ ᱟᱢ ᱥᱮ ᱵᱟᱝ ᱛᱷᱤᱨᱚᱜ ᱟᱢ? ᱢᱮᱛᱟᱭᱟᱹᱧ ᱯᱟᱭᱚᱣᱟᱜ ᱯᱚᱭᱥᱟ ᱦᱮᱡ ᱟᱠᱟᱱ ᱛᱟᱭᱟ, ᱟᱫᱚ ᱟᱢᱟᱜ ᱠᱷᱟᱛᱟ ᱠᱷᱚᱱ ᱮ ᱱᱤᱠᱟᱥᱤ ᱞᱟᱹᱜᱤᱫ᱾ ᱤᱧ ᱢᱟ ᱢᱤᱫ ᱫᱤᱱᱤᱧ ᱤᱫᱤ ᱞᱮᱫᱮ ᱦᱟᱱᱮ ᱵᱳᱣᱟᱲᱤ ᱡᱳᱨ ᱛᱮ ᱯᱚᱭᱥᱟ ᱪᱷᱟᱰᱟᱣ ᱞᱟᱹᱜᱤᱫ᱾ ᱢᱮᱛᱟᱭ ᱠᱟᱱᱟ, "ᱯᱟᱥᱵᱩᱠ ᱫᱚ ᱵᱟᱝ ᱟᱹᱜᱩ ᱞᱮᱫᱟ?" ᱟᱫᱚ ᱵᱚᱠᱟ ᱢᱮᱱ ᱠᱮᱫᱟ, "ᱪᱮᱫ? ᱯᱟᱥᱯᱩᱥ?" ᱟᱢ ᱠᱟᱱᱟ ᱯᱟᱥᱯᱩᱥ ᱠᱟᱱ ᱛᱟᱢᱟ᱾ ᱵᱟᱢ ᱵᱟᱲᱟᱭᱟ? ᱯᱟᱥᱵᱩᱠ᱾ ᱟᱨ ᱪᱤᱠᱟᱹᱛᱮ ᱩᱱᱤ ᱫᱤᱠᱩ ᱥᱟᱵ ᱢᱮᱱ ᱠᱟᱫᱟ, "ᱯᱟᱥᱯᱩᱥ ᱱᱟᱦᱤ ᱞᱟᱭᱚ ᱠᱚ?" ᱩᱱᱤ ᱦᱚᱸ ᱠᱚᱭ ᱢᱮᱱᱟ, "ᱯᱟᱥᱯᱩᱥ ᱱᱟᱦᱤ ᱞᱟᱭᱚ ᱠᱚ?" ᱫᱟᱫᱟ, ᱫᱮᱞᱟ ᱵᱚᱱ ᱛᱚᱵᱮ ᱩᱱᱤ ᱠᱩᱱᱟᱹᱢᱤ ᱵᱚᱱ ᱫᱟᱬᱟᱭᱟ᱾ ᱦᱳᱭ, ᱫᱮᱞᱟ ᱵᱚᱱ ᱪᱟᱞᱟᱜᱼᱟ᱾ ᱦᱮᱸ, ᱫᱮᱞᱟ, ᱫᱮᱞᱟ᱾ ᱟᱫᱚ ᱦᱳᱭ, ᱡᱩᱫᱤ ᱚᱱᱟ ᱦᱚᱨ ᱨᱮ ᱵᱟᱭ ᱛᱤᱸᱜᱩᱜᱼᱟ, ᱠᱷᱩᱫᱟᱹ ᱛᱮ ᱵᱟᱵᱚᱱ ᱛᱤᱭᱟᱹᱜᱮᱭᱟ, ᱡᱚᱛᱚ ᱦᱚᱲ ᱢᱤᱞᱟᱹᱣ ᱠᱟᱛᱮ ᱱᱤᱱᱟᱹᱜ ᱜᱟᱱ ᱵᱚᱱ ᱤᱡ ᱠᱟᱜᱼᱟ᱾ ᱚᱱᱟ ᱤᱡ ᱨᱮ ᱞᱮᱸᱡᱮᱫ ᱵᱷᱤᱸᱫᱟᱹᱲ ᱞᱮᱱᱠᱷᱟᱱ ᱚᱠᱟ ᱛᱮᱦᱚᱸ ᱵᱟᱭ ᱫᱟᱹᱲ ᱫᱟᱲᱮᱭᱟᱜᱼᱟ᱾ ᱟᱪᱪᱷᱟ, ᱴᱷᱤᱠ ᱜᱮᱭᱟ᱾ ᱟᱢ ᱢᱮᱱᱮᱫ ᱠᱟᱱ ᱞᱮᱠᱟ ᱜᱮ ᱚᱱᱟ ᱜᱮᱵᱚᱱ ᱪᱤᱠᱟᱹᱭᱟ᱾ ᱫᱮᱞᱟ, ᱫᱮᱞᱟ᱾ ᱟᱪᱪᱷᱟ, ᱴᱷᱤᱠ ᱜᱮᱭᱟ᱾ ᱫᱮᱞᱟ, ᱫᱮᱞᱟ ᱵᱚᱱ ᱪᱟᱞᱟᱜᱼᱟ᱾ ᱴᱷᱤᱠ ᱜᱮᱭᱟ᱾